ᱦᱮᱞᱳ, ᱥᱟᱱᱟᱢ ᱠᱚ ᱡᱚᱦᱟᱨ ᱜᱮ᱾ ᱟᱨ ᱛᱚᱵᱮ ᱱᱟᱣᱟ ᱵᱷᱤᱰᱤᱭᱳ ᱨᱮ ᱡᱚᱛᱚ ᱦᱚᱲ ᱜᱮ ᱟᱨ ᱫᱷᱟᱣ ᱤᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧ ᱫᱚᱞᱮ ᱪᱟᱞᱟᱜ ᱠᱟᱱᱟ ᱜᱟᱨᱚ ᱵᱟᱡᱟᱨ᱾ ᱛᱮᱦᱮᱧ ᱫᱚ ᱦᱩᱭᱩᱜ ᱠᱟᱱᱟ 23 ᱰᱤᱥᱮᱢᱵᱚᱨ, ᱟᱨ ᱱᱚᱰᱮ ᱜᱟᱨᱚ ᱵᱟᱡᱟᱨ ᱨᱮᱫᱚ ᱛᱮᱦᱮᱧ ᱫᱷᱟᱢᱟᱠᱟ ᱵᱟᱡᱟᱨ ᱦᱩᱭᱩᱜᱼᱟ᱾ ᱠᱟᱹᱴᱤᱡ ᱜᱮ ᱨᱮᱦᱚᱸ ᱵᱟᱲᱟ ᱫᱷᱟᱢᱟᱠᱟ ᱦᱩᱭᱩᱜᱼᱟ᱾ ᱟᱫᱚ ᱫᱮᱞᱟ ᱵᱚᱱ ᱢᱚᱦᱰᱟ ᱞᱮᱱ ᱜᱮ᱾ ᱦᱚᱲ ᱫᱚᱠᱚ ᱨᱩᱣᱟᱹᱲᱚᱜ ᱠᱟᱱᱟ, ᱟᱞᱮ ᱫᱚᱞᱮ ᱢᱚᱦᱰᱟᱣ ᱠᱟᱱᱟ᱾ ᱟᱞᱮ ᱫᱚ ᱯᱩᱱ ᱦᱚᱲ ᱢᱮᱱᱟᱜ ᱞᱮᱭᱟ, ᱟᱫᱷᱚᱢ ᱠᱚᱫᱚ ᱱᱤᱛᱚᱜ ᱜᱮ ᱡᱟᱹᱱᱤᱡ ᱠᱚ ᱪᱟᱞᱟᱜ ᱠᱟᱱᱟ᱾ ᱟᱫᱚ ᱫᱮᱞᱟ ᱵᱚᱱ ᱢᱚᱦᱰᱟ ᱞᱮᱱ ᱜᱮ᱾ ᱵᱟᱜᱟᱱ ᱵᱟᱜᱟᱱ ᱛᱟᱞᱟᱛᱮ ᱟᱞᱮ ᱯᱮ ᱧᱮᱞ ᱫᱟᱲᱮᱭᱟᱜ ᱠᱟᱱᱟ, ᱪᱟᱸᱫᱚ ᱦᱟᱹᱥᱩᱨᱚᱜ ᱠᱟᱱᱟ, ᱮᱱ ᱨᱮᱦᱚᱸ ᱟᱞᱮ ᱫᱚᱞᱮ ᱢᱚᱦᱰᱟᱣ ᱠᱟᱱᱟ᱾ ᱦᱟᱱᱮ ᱞᱮ ᱛᱤᱭᱳᱜ ᱠᱮᱫᱟ ᱦᱟᱸᱜ, ᱵᱟᱡᱟᱨ ᱫᱚ ᱡᱟᱹᱥᱛᱤ ᱡᱮᱞᱮᱧ ᱫᱚ ᱵᱟᱹᱱᱩᱜᱼᱟ᱾ ᱦᱮᱸ, ᱛᱚᱵᱮ ᱞᱮ ᱛᱤᱭᱳᱜ ᱮᱱᱟ ᱜᱟᱨᱚ ᱵᱟᱡᱟᱨ, ᱟᱨ ᱱᱤᱛᱚᱜ ᱫᱚ ᱵᱚᱞᱚ ᱦᱩᱭᱩᱜᱼᱟ᱾ ᱫᱮᱞᱟ ᱭᱟ, ᱫᱮᱞᱟ᱾ ᱤᱧ ᱫᱟᱭᱟ, ᱛᱮᱦᱮᱧ ᱢᱟ ᱟᱹᱰᱤ ᱫᱷᱩᱲᱤ ᱢᱩᱠᱷᱟᱹᱲ ᱢᱟ ᱵᱟᱹᱱᱩᱜ ᱛᱤᱧ᱾ ᱵᱟᱯᱨᱮ, ᱵᱟᱯᱨᱮ, ᱦᱚᱸ ᱧᱮᱞ ᱯᱮ ᱛᱤᱱᱟᱹᱜ ᱵᱷᱤᱲ ᱪᱟᱵᱟᱣ ᱠᱟᱱᱟ᱾ ᱪᱷᱳᱴᱟ ᱵᱟᱡᱟᱨ ᱢᱟᱱᱮ ᱟᱞᱚᱯᱮ ᱢᱮᱱᱟ, ᱵᱟᱲᱟ ᱫᱷᱟᱢᱟᱠᱟ ᱠᱟᱱᱟ᱾ ᱫᱮᱞᱟ ᱟᱫᱚ᱾ ᱫᱮᱞᱟ ᱛᱚᱵᱮ ᱦᱟᱱᱛᱮ ᱱᱟᱥᱮ ᱛᱷᱚᱲᱟ ᱵᱚᱱ ᱵᱚᱞᱚ ᱞᱮᱱ ᱜᱮ᱾ ᱪᱮᱫ ᱯᱮ ᱥᱟᱣᱫᱟ ᱠᱮᱫᱟ ᱟᱯᱮ ᱫᱚ? ᱦᱚᱲ ᱧᱮᱞ ᱠᱚᱯᱮ, ᱦᱚᱲ ᱛᱤᱱᱟᱹᱜ ᱵᱷᱤᱲ ᱪᱟᱵᱟᱭ ᱜᱮᱭᱟ᱾ ᱱᱚᱰᱮ ᱫᱚ ᱪᱮᱫ ᱠᱚ ᱧᱟᱢᱚᱜ ᱠᱟᱱᱟ? ᱵᱳᱢᱟ ᱠᱚ, ᱵᱳᱢᱟ᱾ ᱟᱨ ᱢᱟ ᱟᱹᱰᱤ ᱯᱮᱨᱮᱡ, ᱚᱠᱟ ᱥᱮᱫ ᱵᱟᱝ ᱚᱠᱟ ᱥᱮᱫ ᱪᱟᱞᱟᱜ ᱦᱩᱭᱩᱜ ᱠᱟᱱ᱾ ᱦᱮᱸ, ᱪᱩᱲᱤ, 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 ᱦᱟᱱᱠᱩ, ᱦᱟᱱᱠᱩ᱾ ᱪᱟᱹᱴᱠᱤ ᱣᱟᱞᱟ᱾ ᱚ, ᱦᱟᱱᱛᱮ ᱫᱚ ᱪᱟᱵᱟᱭᱮᱱᱟ᱾ ᱦᱮᱸ, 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 ᱦᱮᱸ᱾ ᱦᱟᱹᱠᱩ ᱵᱟᱡᱟᱨ ᱥᱮᱫ᱾ ᱟᱫᱚ ᱦᱚᱸ ᱚᱱᱛᱮ ᱫᱚ ᱦᱩᱭᱩᱜ ᱠᱟᱱᱟ, ᱡᱤᱞ ᱵᱟᱡᱟᱨ ᱠᱚ᱾ ᱟᱫᱚ ᱱᱤᱛᱚᱜ ᱫᱚ ᱵᱮᱞᱟ ᱟᱹᱪᱩᱨ ᱱᱟ ᱛᱚ, ᱱᱤᱛᱚᱜ ᱫᱚ ᱟᱫᱚ ᱪᱮᱫ ᱦᱚᱸ ᱵᱟᱝ ᱧᱟᱢᱚᱜᱼᱟ, ᱠᱷᱟᱹᱞᱤ ᱵᱨᱚᱭᱞᱟᱨ ᱠᱚ ᱧᱟᱢᱚᱜᱼᱟ᱾ ᱟᱨ ᱱᱤᱛᱚᱜ ᱫᱚ ᱠᱷᱟᱹᱞᱤ ᱦᱟᱹᱠᱩ ᱜᱮ ᱢᱤᱫ ᱵᱟᱨ ᱠᱚ ᱧᱟᱢᱚᱜ ᱠᱷᱟᱡ ᱫᱚ, ᱵᱟᱫ ᱵᱟᱹᱠᱤ ᱥᱩᱠᱨᱤ ᱡᱤᱞ ᱫᱚ ᱪᱟᱵᱟᱭᱮᱱᱟ᱾ ᱟᱫᱚ ᱱᱚᱣᱟ ᱵᱟᱡᱟᱨ ᱫᱚᱠᱚ ᱢᱮᱛᱟᱜᱼᱟ ᱜᱟᱨᱚ ᱵᱟᱡᱟᱨ᱾ ᱟᱫᱚ ᱪᱮᱫᱟᱜ ᱵᱟᱝ ᱠᱚ ᱜᱟᱨᱚ ᱵᱟᱡᱟᱨ ᱟᱠᱟᱫ? ᱟᱫᱚ ᱥᱩᱨ ᱨᱮᱜᱮ ᱜᱟᱨᱚ ᱡᱟᱹᱛ ᱢᱮᱱᱟᱜ ᱠᱚᱣᱟ, ᱵᱟᱝ ᱫᱚ ᱚᱱᱟ ᱠᱟᱠᱷᱟᱱᱟᱜ ᱛᱮ᱾ ᱟᱪᱪᱷᱟ, ᱟᱪᱪᱷᱟ, ᱟᱨᱮ ᱪᱮᱫ ᱠᱷᱚᱵᱚᱨ? ᱠᱷᱚᱵᱚᱨ ᱫᱚ ᱵᱮᱥ ᱜᱮ, ᱵᱟᱯᱞᱟ ᱤᱧ ᱦᱤᱨᱳ ᱵᱚᱞᱮ᱾ ᱫᱮᱱ, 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 ᱟᱨ ᱛᱷᱚᱲᱟ ᱧᱟᱢᱟᱜ ᱫᱚ ᱡᱚᱢ ᱜᱮ ᱦᱩᱭᱩᱜᱼᱟ, ᱥᱮ ᱪᱮᱫ? ᱵᱷᱤᱰᱤᱭᱳ ᱠᱚᱨᱮ ᱟᱥᱚ᱾ ᱦᱚᱸ, ᱧᱮᱞ ᱯᱮ ᱛᱤᱱᱟᱹᱜ ᱵᱷᱤᱲ, ᱟᱨ ᱦᱟᱱᱛᱮ ᱦᱚᱸ ᱯᱩᱨᱟᱹ ᱵᱷᱤᱲ ᱜᱮᱭᱟ᱾ ᱟᱫᱚ ᱟᱹᱰᱤ ᱵᱷᱤᱲ, ᱟᱹᱰᱤ ᱵᱷᱤᱲ᱾ ᱟᱨ ᱦᱟᱱᱛᱮ ᱛᱷᱚᱲᱟ ᱢᱮᱱᱟᱜᱼᱟ᱾ ᱟᱨ ᱱᱚᱛᱮ ᱫᱚ ᱡᱩᱫᱤ ᱡᱩᱛᱟ ᱠᱚ ᱚᱲᱮᱡᱚᱜ ᱛᱟᱯᱮ ᱠᱷᱟᱡ, ᱱᱚᱸᱰᱮ ᱥᱤᱞᱟᱹᱭ ᱦᱚᱪᱚᱭ ᱛᱟᱵᱚᱱ ᱯᱮ᱾ ᱥᱮ ᱪᱮᱫ ᱮᱢ ᱢᱮᱱᱫᱟ? ᱱᱩᱭ ᱟᱹᱰᱤ ᱵᱟᱛᱨᱟᱭ ᱥᱤᱞᱟᱹᱭ ᱛᱟᱯᱮᱭᱟ᱾ ᱦᱚᱸ᱾ ᱦᱮᱸ, ᱱᱤᱛᱚᱜ ᱫᱚ ᱳᱭᱥᱮ ᱟᱹᱭᱩᱵ ᱪᱟᱵᱟᱭᱮᱱᱟ ᱵᱟᱝ, ᱟᱫᱚ ᱱᱤᱛᱚᱜ ᱫᱚᱠᱚ ᱪᱟᱞᱟᱜ ᱠᱟᱱᱟ, ᱦᱚᱲ ᱠᱚ ᱥᱟᱢᱴᱟᱜ ᱠᱟᱱᱟ, ᱮᱱ ᱨᱮᱦᱚᱸ ᱵᱷᱤᱲ ᱫᱚ ᱟᱹᱣᱨᱤ ᱪᱟᱵᱟ ᱩᱛᱟᱹᱨᱚᱜᱼᱟ᱾ ᱟᱹᱰᱤ ᱠᱟᱡᱟᱠ ᱠᱤᱪᱨᱤᱡ ᱫᱚᱠᱟᱱ ᱢᱮᱱᱟᱜᱼᱟ ᱜᱚᱴᱟ ᱜᱮ᱾ ᱦᱚᱸᱜᱼᱚᱭ ᱧᱮᱞ ᱯᱮ ᱛᱤᱱᱟᱹᱜ ᱵᱷᱤᱲ ᱪᱟᱵᱟᱣ ᱠᱟᱱᱟ᱾ ᱟᱨ ᱡᱟᱹᱥᱛᱤ ᱵᱷᱟᱜᱽ ᱛᱮᱫᱚ ᱟᱨᱦᱚᱸ ᱪᱩᱲᱤ ᱯᱟᱜᱽᱨᱟ ᱣᱟᱞᱟ᱾ ᱟᱨ ᱱᱚᱣᱟᱴᱟᱜ ᱫᱚ ᱯᱷᱟᱴ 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 ᱵᱷᱩᱢ᱾ ᱟᱨᱚ ᱚᱞᱚᱯ ᱫᱟᱢ ᱛᱚ ᱦᱩᱫᱤᱥᱟ᱾ ᱫᱟᱢ ᱫᱚ ᱛᱤᱱᱟᱹᱜ ᱠᱟᱛᱮ? ᱤᱛᱤ ᱜᱮ ᱢᱟᱱ? 200᱾ ᱡᱚᱜᱽᱢᱚᱜᱽ ᱫᱚ? 120᱾ 120᱾ Your next fantasy. ᱮᱭ, ᱦᱟᱱᱮ ᱪᱮᱫ ᱠᱚᱢ ᱵᱟᱡᱟᱨ ᱠᱮᱫᱟ? Take me back home. ᱛᱚᱵᱮ ᱱᱚᱣᱟ ᱵᱟᱡᱟᱨ ᱨᱮᱫᱚ ᱡᱟᱹᱥᱛᱤ ᱵᱷᱟᱜᱽ ᱦᱚᱸᱜᱼᱚᱭ ᱯᱮ ᱧᱮᱞ ᱫᱟᱲᱮᱭᱟᱜ ᱠᱚᱣᱟ, ᱡᱟᱹᱥᱛᱤ ᱦᱚᱲ, ᱟᱵᱚ ᱦᱚᱲ ᱜᱮ, ᱟᱨᱦᱚᱸ ᱢᱮᱪᱚ ᱢᱮᱱᱟᱜ ᱠᱚᱣᱟ ᱟᱨ ᱜᱟᱨᱚ ᱜᱮ, ᱟᱨ ᱛᱷᱚᱲᱟ ᱛᱷᱚᱲᱤ ᱱᱮᱯᱟᱞ ᱦᱚᱸ ᱢᱮᱱᱟᱜ ᱠᱚᱜᱮᱭᱟ᱾ ᱤᱱᱟᱹ ᱠᱚ ᱛᱮᱜᱮ ᱡᱟᱹᱥᱛᱤ ᱫᱚ ᱯᱮᱨᱮᱡ ᱠᱟᱱᱟ᱾ ᱦᱟᱱᱮ ᱧᱮᱞ ᱯᱮ, ᱟᱹᱭᱩᱵ ᱦᱚᱸ ᱟᱹᱭᱩᱵ ᱱᱟ, ᱮᱱ ᱨᱮᱦᱚᱸ ᱛᱮᱦᱮᱧ ᱫᱚ ᱢᱟᱨᱟᱝ ᱫᱤᱱ ᱵᱟᱡᱟᱨ ᱛᱷᱚᱨ, ᱚᱱᱟᱛᱮ ᱵᱟᱠᱚ ᱥᱟᱹᱛ ᱦᱟᱛᱟᱲ ᱠᱟᱱᱟ᱾ ᱦᱳᱭ, ᱯᱮ ᱧᱮᱞ ᱫᱟᱲᱮᱭᱟᱜᱼᱟ, ᱪᱟ ᱦᱳᱴᱮᱞ ᱠᱚᱨᱮ ᱠᱚ ᱯᱮᱨᱮᱡ ᱪᱟᱵᱟᱣ ᱠᱟᱫᱟ᱾ ᱟᱭᱢᱟ ᱰᱷᱮᱨ᱾ ᱢᱟᱥᱮ, ᱟᱯᱮ ᱫᱚ ᱪᱮᱫ ᱯᱮ ᱥᱟᱣᱫᱟ ᱠᱮᱫᱟ? ᱪᱮᱫ ᱯᱮ ᱠᱤᱨᱤᱧ ᱠᱮᱫᱟ? ᱯᱟᱜᱽᱨᱟ ᱠᱚ, ᱪᱩᱲᱤ ᱠᱚ᱾